ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱛᱚᱜ ᱫᱚ ᱱᱟᱦᱟᱜ ᱤᱧ ᱫᱚ ᱢᱤᱱᱟᱹᱧᱟ ᱦᱟᱛᱟ ᱨᱮ, ᱟᱨ ᱥᱮᱛᱟᱜ ᱴᱟᱭᱤᱢ ᱠᱟᱱᱟ ᱱᱤᱛᱚᱜ ᱫᱚ, ᱟᱹᱰᱤ ᱥᱚᱠᱛᱚ ᱠᱩᱲᱦᱟᱹ ᱠᱟᱜᱼᱟ ᱱᱟᱦᱟᱜ, ᱟᱨ ᱦᱟᱛᱟ ᱨᱮᱜᱮ ᱱᱟᱦᱟᱜ ᱞᱮ ᱵᱟᱥᱟ ᱟᱠᱟᱱᱟ᱾ ᱚᱱᱮ ᱯᱟᱹᱪᱷᱞᱟᱹ ᱨᱮ ᱡᱟᱦᱟᱸ ᱜᱟᱹᱰᱤ ᱧᱮᱞᱚᱜ ᱠᱟᱱᱟ ᱱᱟᱦᱟᱜ, ᱚᱱᱟ ᱪᱟᱨ ᱪᱟᱠᱟ ᱜᱟᱹᱰᱤ ᱦᱩᱰᱤᱧᱟᱜ, ᱚᱱᱟ ᱜᱟᱹᱰᱤ ᱨᱮ ᱱᱟᱦᱟᱜ ᱛᱮᱦᱮᱧ ᱫᱚ ᱡᱟᱹᱯᱤᱫ ᱟᱸᱜᱟ ᱟᱠᱟᱫ ᱞᱮ, ᱤᱧ, ᱜᱚᱨᱟᱫᱟ ᱟᱨ ᱨᱚᱧᱡᱤᱛ ᱢᱟᱨᱰᱤ ᱱᱟᱦᱟᱜ᱾ ᱟᱨ ᱡᱟᱹᱯᱤᱫ ᱜᱮ ᱵᱟᱨᱥᱤᱧ ᱵᱟᱨᱥᱤᱧ ᱦᱩᱭᱩᱜ ᱠᱟᱱᱟ, ᱯᱩᱨᱟᱹ ᱩᱸᱫᱷᱤ, ᱢᱮᱫ ᱠᱚ ᱯᱩᱨᱟᱹ ᱵᱚᱞᱚ ᱪᱟᱵᱟᱭᱮᱱᱟ, ᱟᱹᱰᱤ ᱰᱷᱩᱨᱩ ᱰᱷᱩᱨᱩ ᱜᱮ ᱢᱮᱫ ᱠᱚᱦᱚᱸ ᱧᱮᱞᱚᱜ ᱠᱟᱱᱟ᱾ ᱟᱨ ᱛᱮᱦᱮᱧ ᱧᱤᱫᱟᱹ ᱫᱚ ᱱᱟᱦᱟᱜ ᱚᱨᱡᱩᱱᱟ ᱴᱨᱚᱯᱷᱤ ᱞᱮ ᱮᱱᱮᱡ ᱠᱮᱜᱼᱟ, ᱪᱟᱢᱯᱤᱭᱟᱱ ᱱᱟᱞᱮ, 2 ᱞᱟᱠᱷ ᱴᱟᱠᱟ ᱛᱟᱦᱮᱸ ᱞᱮᱱᱟ ᱯᱷᱟᱥᱴ ᱯᱨᱟᱭᱤᱡᱽ ᱱᱟᱦᱟᱜ᱾ ᱟᱨ ᱚᱨᱡᱩᱱᱟ ᱴᱨᱚᱯᱷᱤ ᱫᱚ ᱱᱟᱦᱟᱜ 3 ᱛᱟᱹᱨᱤᱠᱷ ᱟᱹᱭᱩᱵ ᱞᱮ ᱯᱷᱟᱭᱱᱮᱞ ᱞᱮ ᱨᱟᱠᱟᱵ ᱞᱟᱜᱼᱟ ᱛᱟᱦᱮᱸᱫ, 3 ᱛᱟᱹᱨᱤᱠᱷ᱾ ᱟᱨ 3 ᱛᱟᱹᱨᱤᱠᱷ ᱢᱟ ᱱᱟᱦᱟᱜ ᱰᱤᱥᱴᱨᱤᱠ ᱠᱷᱮᱞᱳᱰ ᱫᱤᱱ ᱵᱮᱲᱟ ᱞᱮ ᱮᱱᱮᱡ ᱠᱮᱜᱼᱟ᱾ ᱫᱤᱱ ᱵᱮᱲᱟ ᱰᱤᱥᱴᱨᱤᱠ ᱠᱷᱮᱞᱳᱰ ᱮᱱᱮᱡ ᱠᱟᱛᱮᱫ ᱱᱟᱦᱟᱜ ᱰᱮ ᱱᱟᱭᱤᱴ ᱜᱮᱢ ᱚᱨᱡᱩᱱᱟ ᱴᱨᱚᱯᱷᱤ ᱢᱟ ᱦᱩᱭᱩᱜ ᱠᱟᱱᱟ ᱡᱮ ᱛᱟᱦᱮᱸᱫ, ᱮᱱᱠᱷᱟᱱ ᱚᱨᱡᱩᱱᱟ ᱴᱨᱚᱯᱷᱤ ᱦᱚᱸᱞᱮ ᱮᱱᱮᱡ ᱠᱮᱜᱼᱟ ᱱᱟᱭᱤᱴ᱾ ᱱᱟᱭᱤᱴ ᱮᱱᱮᱡ ᱠᱟᱛᱮᱫ ᱚᱸᱰᱮ ᱯᱷᱟᱭᱱᱮᱞ ᱨᱮ ᱨᱟᱠᱟᱵ ᱠᱟᱛᱮᱫ ᱱᱟᱦᱟᱜ, ᱢᱟᱱᱮ, ᱧᱤᱫᱟᱹ ᱫᱚ ᱤᱱᱟᱹ ᱦᱤᱞᱳᱜ 3 ᱛᱟᱹᱨᱤᱠᱷ ᱧᱤᱫᱟᱹ ᱫᱚ ᱵᱟᱞᱮ ᱡᱟᱹᱯᱤᱫ ᱞᱟᱜᱼᱟ᱾ ᱚᱱᱠᱟ ᱢᱮᱱ ᱞᱮᱠᱷᱟᱱ ᱫᱚ ᱟᱫᱷᱟ ᱜᱷᱚᱱᱴᱟ ᱜᱟᱱ ᱜᱮᱞᱮ ᱡᱟᱹᱯᱤᱫ ᱟᱠᱟᱜᱼᱟ᱾ ᱟᱨ ᱫᱟᱠᱟ ᱦᱚᱸ ᱱᱟᱦᱟᱜ ᱦᱟᱱᱟ ᱧᱤᱫᱟᱹ 4 ᱵᱟᱡᱮ ᱡᱚᱢ ᱠᱟᱛᱮᱫ, ᱟᱫᱷᱟ ᱜᱷᱚᱱᱴᱟ ᱜᱟᱱ ᱡᱟᱹᱯᱤᱫ ᱠᱟᱛᱮᱫ ᱟᱨᱦᱚᱸ 5 ᱵᱟᱡᱮ ᱵᱮᱨᱮᱫ ᱠᱟᱛᱮᱫ 4 ᱛᱟᱹᱨᱤᱠᱷ ᱫᱚ ᱱᱟᱦᱟᱜ ᱟᱨᱦᱚᱸ ᱯᱤᱸᱰᱟᱹᱨ ᱜᱟᱹᱰᱭᱟᱹ ᱵᱚᱞ ᱮᱱᱮᱡ ᱞᱮ ᱥᱮᱱ ᱮᱱᱟ᱾ ᱯᱤᱸᱰᱟᱹᱨ ᱜᱟᱹᱰᱭᱟᱹ ᱵᱚᱞ ᱮᱱᱮᱡ ᱫᱚ ᱥᱮᱱ ᱢᱟᱞᱮ ᱥᱮᱱ ᱮᱱᱟ, ᱮᱱᱠᱷᱟᱱ ᱢᱤᱫᱴᱟᱜ ᱜᱳᱞ ᱛᱮᱞᱮ ᱦᱟᱨᱟᱣ ᱜᱚᱫ ᱮᱱᱟ, ᱟᱨᱦᱚᱸ ᱚᱸᱰᱮ ᱠᱷᱚᱱᱟᱜ ᱞᱮ ᱨᱩᱣᱟᱹᱲ ᱮᱱᱟ᱾ ᱟᱨ ᱧᱤᱫᱟᱹ ᱩᱸᱫᱤ ᱛᱮ ᱱᱟᱦᱟᱜ ᱯᱤᱸᱰᱟᱹᱨ ᱜᱟᱹᱰᱭᱟᱹ ᱵᱚᱞ ᱮᱱᱮᱡ ᱴᱟᱺᱰᱤ ᱨᱮᱦᱚᱸ ᱱᱟᱦᱟᱜ ᱵᱚᱰᱤ ᱠᱚᱦᱚᱸ ᱵᱟᱭ ᱥᱮᱱᱚᱜ ᱠᱟᱱᱟ᱾ ᱟᱨ ᱮᱱᱠᱷᱟᱱ ᱯᱤᱸᱰᱟᱹᱨ ᱜᱟᱹᱰᱭᱟᱹ ᱨᱮ ᱡᱟᱦᱟᱸ ᱞᱮᱠᱟ ᱦᱮᱨᱟᱣ ᱠᱟᱛᱮᱫ ᱡᱟᱦᱟᱸ ᱞᱮᱠᱟ ᱢᱤᱫᱴᱟᱜ ᱞᱮ ᱜᱳᱞ ᱦᱚᱪᱚᱭᱮᱱᱟ ᱱᱟᱦᱟᱜ, ᱮᱱᱠᱷᱟᱱ ᱮᱸᱰᱮ ᱠᱷᱚᱱᱟᱜ ᱰᱟᱭᱨᱮᱠᱴ ᱟᱨᱦᱚᱸ ᱱᱚᱰᱮ ᱚᱨᱡᱩᱱᱟ ᱴᱨᱚᱯᱷᱤ ᱮᱱᱮᱡ ᱜᱮᱞᱮ ᱦᱮᱡ ᱮᱱᱟ, ᱪᱮᱫᱟᱜ ᱥᱮ ᱱᱚᱰᱮ ᱢᱟ ᱱᱟᱦᱟᱜ ᱯᱷᱟᱭᱱᱮᱞ ᱞᱮ ᱨᱟᱠᱟᱵ ᱴᱷᱤᱠ ᱞᱟᱜᱼᱟ ᱪᱮ ᱟᱞᱮᱭᱟᱜ ᱴᱤᱢ ᱢᱟ ᱱᱟᱦᱟᱜ᱾ ᱮᱱᱠᱷᱟᱱ ᱫᱚ ᱱᱚᱰᱮ ᱞᱮ ᱦᱮᱡ ᱮᱱᱟ᱾ ᱟᱨ ᱱᱚᱰᱮ ᱦᱮᱡ ᱠᱟᱛᱮᱫ ᱱᱚᱰᱮ ᱦᱚᱸ ᱟᱹᱭᱩᱵ 12 ᱵᱟᱡᱮ ᱯᱚᱨᱮ ᱱᱟᱦᱟᱜ ᱯᱷᱟᱭᱱᱮᱞ ᱫᱚ ᱦᱩᱭᱮᱱᱟ, 4 ᱛᱟᱹᱨᱤᱠᱷ ᱟᱹᱭᱩᱵ ᱱᱟᱦᱟᱜ᱾ ᱟᱨ ᱱᱚᱰᱮ ᱫᱚ 4 ᱛᱟᱹᱨᱤᱠᱷ ᱮᱱᱮᱡ ᱠᱮᱜᱼᱟ ᱞᱮ ᱚᱨᱡᱩᱱᱟ ᱴᱨᱚᱯᱷᱤ ᱨᱮ ᱟᱨ ᱫᱟᱲᱮᱭᱮᱱᱟᱞᱮ᱾ ᱟᱨ ᱩᱸᱫᱷᱤ ᱛᱮᱦᱚᱸ ᱵᱮᱥ ᱴᱷᱤᱠ ᱮᱱᱮᱡ ᱜᱮ ᱵᱟᱭ ᱦᱩᱭ ᱞᱮᱱᱟ᱾ ᱟᱫᱚ ᱫᱟᱲᱮ ᱫᱚᱞᱮ ᱫᱟᱲᱮᱭᱮᱱᱟ, ᱵᱮᱥ ᱫᱷᱟᱨᱟ ᱜᱮ ᱟᱹᱭᱩᱵ ᱫᱚᱞᱮ ᱠᱷᱮᱞ ᱠᱮᱜᱼᱟ᱾ ᱟᱨ ᱜᱚᱨᱟᱫᱟ ᱫᱚ ᱯᱷᱟᱭᱱᱮᱞ ᱨᱮᱫᱚ ᱵᱟᱭ ᱠᱷᱮᱞ ᱞᱟᱜᱼᱟ ᱱᱚᱣᱟ ᱚᱨᱡᱩᱱᱟ ᱴᱨᱚᱯᱷᱤ ᱫᱚ, ᱯᱩᱨᱟᱹ ᱡᱟᱹᱯᱤᱫ ᱥᱟᱱᱟ ᱩᱛᱟᱹᱨ ᱠᱮᱫᱮᱭᱟ᱾ ᱟᱨ ᱤᱧ ᱦᱚᱸ ᱵᱟᱝ, ᱢᱚᱱᱮ ᱛᱮᱫᱚ ᱵᱟᱭ ᱠᱷᱮᱞ ᱥᱟᱱᱟᱧ ᱠᱟᱱ ᱜᱮᱭᱟ᱾ ᱟᱨ ᱵᱚᱲᱦᱮ ᱛᱮ ᱠᱷᱮᱞ ᱦᱩᱭᱮᱱ ᱜᱮᱭᱟ ᱚᱨᱡᱩᱱᱟ ᱴᱨᱚᱯᱷᱤ ᱨᱮ, ᱟᱨ ᱫᱟᱲᱮᱭᱮᱱᱟᱞᱮ, ᱪᱟᱢᱯᱤᱭᱟᱱ ᱱᱟᱞᱮ 2 ᱞᱟᱠᱷ ᱴᱟᱠᱟ᱾ ᱟᱨ ᱚᱸᱰᱮ ᱟᱞᱮ ᱯᱮ ᱦᱚᱲ ᱜᱮ ᱢᱮᱱᱟᱜ ᱞᱮᱭᱟ, ᱜᱚᱨᱟᱪᱟᱸᱫᱽ ᱢᱟᱨᱰᱤ, ᱤᱧ ᱱᱟᱦᱟᱜ ᱟᱨ ᱨᱚᱧᱡᱤᱛ᱾ ᱩᱱᱠᱤᱱ ᱫᱚᱠᱤᱱ ᱡᱟᱹᱯᱤᱫ ᱟᱠᱟᱱ᱾ ᱱᱤᱛᱚᱜ ᱥᱮᱛᱟᱜ ᱦᱩᱭᱩᱜ ᱠᱟᱱᱟ, 6 ᱵᱟᱡᱮ ᱦᱩᱭᱩᱜ ᱠᱟᱱᱟ ᱱᱤᱛᱚᱜ᱾ ᱟᱨ ᱯᱩᱨᱟᱹᱭ ᱠᱩᱲᱦᱟᱹ ᱟᱠᱟᱫᱼᱟ᱾ ᱱᱚᱣᱟ ᱫᱚ ᱦᱟᱛᱟ ᱠᱟᱱᱟ ᱱᱟᱦᱟᱜ, ᱱᱚᱣᱟ ᱫᱚ ᱦᱟᱛᱟ, ᱱᱚᱣᱟ ᱫᱚ ᱱᱟᱦᱟᱜ ᱰᱷᱟᱵᱟ ᱠᱟᱱᱟ ᱱᱚᱰᱮ ᱫᱚ᱾ ᱟᱨ ᱚᱱᱠᱟ ᱜᱤᱛᱤᱡ ᱡᱟᱭᱜᱟ ᱵᱟᱞᱮ ᱧᱟᱢ ᱞᱟᱜᱼᱟ ᱪᱮ, ᱚᱲᱟᱜ ᱜᱮᱞᱮ ᱥᱮᱱᱚᱜ ᱟᱞᱮ ᱢᱮᱱ ᱞᱮᱫᱼᱟ ᱛᱟᱦᱮᱸᱫ᱾ ᱟᱨ ᱥᱚᱠᱛᱚ ᱡᱟᱹᱯᱤᱫ ᱥᱟᱱᱟ ᱠᱮᱫ ᱞᱮᱭᱟ᱾ ᱟᱨ ᱟᱹᱞᱤᱧ ᱢᱟ ᱜᱟᱹᱰᱤ ᱞᱟᱜᱟ ᱵᱟᱹᱞᱤᱧ ᱵᱟᱰᱟᱭᱟ, ᱤᱧ ᱟᱨ ᱤᱭᱟᱹ ᱢᱟ ᱨᱚᱧᱡᱤᱛ ᱢᱟ᱾ ᱮᱱᱠᱷᱟᱱ ᱜᱚᱨᱟᱫᱟ ᱜᱮ ᱥᱚᱠᱛᱚ ᱡᱟᱹᱯᱤᱫ ᱥᱟᱱᱟ ᱠᱮᱫᱟ, ᱢᱮᱱᱟ ᱱᱮᱛᱟᱨ ᱨᱮᱜᱮ ᱵᱚ ᱡᱟᱹᱯᱤᱫᱟ᱾ ᱮᱱᱠᱷᱟᱱ ᱜᱟᱹᱰᱤ ᱨᱮᱜᱮ ᱞᱮ ᱡᱟᱹᱯᱤᱫ ᱠᱮᱜᱼᱟ᱾ ᱟᱨ ᱜᱟᱹᱰᱤ ᱨᱮᱢᱟ ᱦᱩᱰᱤᱧ ᱦᱩᱰᱤᱧ ᱜᱟᱹᱰᱤ ᱠᱟᱱᱟ, ᱵᱮᱥ ᱴᱷᱤᱠ ᱦᱚᱸ ᱵᱟᱞᱮ ᱡᱟᱹᱯᱤᱫ ᱫᱟᱲᱮᱭᱟᱫᱼᱟ᱾ ᱟᱹᱰᱤ ᱠᱚᱥᱴᱚ ᱜᱮ ᱵᱩᱡᱷᱟᱹᱣ ᱮᱱᱟ ᱧᱤᱫᱟᱹ᱾ ᱟᱫᱚ ᱱᱤᱛᱚᱜ ᱮᱵᱷᱮᱱ ᱧᱚᱜ ᱠᱟᱛᱮᱫ ᱤᱧ ᱢᱮᱱᱮᱫᱼᱟ, ᱯᱤᱰᱟᱹᱨ ᱜᱟᱹᱰᱭᱟᱹ ᱠᱚᱨᱮᱱᱟᱜ ᱢᱟ ᱵᱷᱞᱚᱜ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱫᱼᱟ, ᱟᱨ ᱚᱸᱰᱮ ᱥᱚᱢᱚᱭ ᱜᱮ ᱵᱮᱥ ᱴᱷᱤᱠ ᱡᱟᱹᱯᱤᱫ ᱨᱮᱱᱟᱜ ᱥᱚᱢᱚᱭ ᱜᱮ ᱵᱟᱭ ᱧᱟᱢ ᱞᱮᱱᱟ, ᱟᱨ ᱚᱠᱟᱨᱮ ᱵᱷᱤᱰᱤᱭᱳ ᱠᱚᱦᱚᱸ ᱵᱮᱱᱟᱣᱟ᱾ ᱮᱱᱠᱷᱟᱱ ᱵᱷᱤᱰᱤᱭᱳ ᱠᱚᱦᱚᱸ, ᱚᱱᱟ ᱵᱷᱞᱚᱜ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱼᱟ ᱯᱤᱰᱟᱹᱨ ᱜᱟᱹᱰᱭᱟᱹ ᱨᱮᱱᱟᱜ ᱦᱚᱸ, ᱟᱨ ᱚᱱᱟ ᱚᱨᱡᱩᱱᱟ ᱴᱨᱚᱯᱷᱤ ᱯᱷᱟᱭᱱᱟᱞ ᱢᱮᱪ ᱨᱮᱱᱟᱜ ᱦᱚᱸ ᱵᱷᱞᱚᱜ ᱵᱷᱤᱰᱤᱭᱳ ᱵᱟᱹᱧ ᱵᱮᱱᱟᱣ ᱫᱟᱲᱮᱭᱟᱫᱼᱟ᱾ ᱟᱫᱚᱧ ᱢᱮᱱᱟ ᱟᱯᱮ ᱤᱱᱯᱷᱚᱨᱢᱮᱥᱚᱱ ᱞᱮᱠᱟᱧ ᱞᱟᱹᱭ ᱟᱯᱮᱭᱟ, ᱚᱱᱟ ᱦᱤᱥᱟᱹᱵ ᱛᱮ ᱱᱟᱦᱟᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱱᱚᱣᱟ ᱜᱟᱹᱰᱤ ᱨᱮᱜᱮ ᱱᱟᱦᱟᱜ ᱛᱮᱦᱮᱧ ᱫᱚᱞᱮ ᱡᱟᱹᱯᱤᱫ ᱟᱸᱜᱟ ᱜᱚᱫ ᱟᱠᱟᱜᱼᱟ᱾ ᱟᱨ ᱚᱱᱮ ᱦᱩᱰᱤᱧ ᱦᱩᱰᱤᱧ ᱜᱟᱹᱰᱤ ᱯᱮ ᱧᱮᱞᱮᱫ ᱜᱮᱭᱟ, ᱱᱚᱰᱮ ᱜᱮ ᱱᱟᱦᱟᱜ ᱢᱟᱱᱮ ᱮᱰᱡᱟᱥᱴ ᱠᱟᱛᱮᱫ ᱡᱟᱹᱯᱤᱫ ᱦᱩᱭᱱᱟ᱾ ᱟᱨ ᱜᱚᱨᱟ ᱛᱟᱹᱠᱤᱱ ᱟᱨ ᱨᱚᱧᱡᱤᱛ ᱛᱟᱹᱠᱤᱱ ᱠᱚ ᱡᱟᱹᱯᱤᱫ ᱟᱠᱟᱫ ᱜᱮᱭᱟ ᱩᱱᱠᱤᱱ ᱛᱟᱨᱟᱝ ᱜᱟᱹᱰᱤ ᱵᱷᱤᱛᱟᱹᱨ ᱨᱮ᱾ ᱩᱱᱠᱤᱱ ᱢᱟᱲᱟᱝ ᱨᱮ ᱱᱟᱦᱟᱜ ᱠᱤᱱ ᱜᱤᱛᱤᱡ ᱟᱠᱟᱱᱟ, ᱤᱧ ᱫᱚ ᱯᱟᱹᱪᱷᱞᱟᱹ ᱨᱤᱧ ᱜᱤᱛᱤᱡ ᱞᱮᱱᱟ ᱛᱟᱦᱮᱸᱫ᱾ ᱟᱨ ᱱᱚᱜᱼᱚᱭ ᱱᱟᱦᱟᱜ ᱛᱮᱦᱮᱧ ᱫᱚ ᱱᱚᱜᱼᱚ ᱱᱚᱝᱠᱟ ᱠᱩᱲᱦᱟᱹ ᱧᱚᱜ ᱟᱠᱟᱫ ᱟᱹᱰᱤ ᱥᱚᱠᱛᱚ᱾ ᱵᱚᱞ ᱮᱱᱮᱡ ᱦᱚᱸ ᱟᱹᱰᱤ ᱢᱩᱥᱠᱤᱞ ᱜᱮᱢ ᱵᱩᱡᱷᱟᱹᱣᱟ᱾ ᱨᱮᱸᱜᱮᱡ ᱛᱮᱛᱟᱝ ᱠᱚᱛᱮ ᱵᱚᱞ ᱠᱚᱦᱚᱸ ᱮᱱᱮᱡ ᱢᱮ, ᱦᱟᱱᱛᱮ ᱱᱟᱛᱮ ᱧᱤᱫᱟᱹ ᱩᱸᱫᱤ ᱠᱚᱛᱮ ᱦᱚᱸ ᱮᱱᱮᱡ ᱠᱚ ᱵᱟᱢ ᱜᱟᱱ ᱟᱠᱟᱫ ᱠᱷᱟᱱ ᱦᱚᱲ ᱠᱚᱠᱚ ᱢᱮᱱᱟ, "ᱵᱟᱭ ᱮᱱᱮᱡ ᱫᱟᱲᱮᱭᱟᱜ ᱠᱟᱱᱟ", ᱱᱚᱜᱼᱚ ᱱᱚᱝᱠᱟ ᱧᱤᱫᱟᱹ ᱩᱸᱫᱤ ᱠᱚ, ᱟᱨ ᱩᱱᱠᱩ ᱱᱟᱦᱟᱜ ᱛᱷᱩᱲᱤ ᱠᱚ ᱵᱟᱲᱟᱭᱟ ᱡᱮ ᱧᱤᱫᱟᱹ ᱠᱚ ᱩᱸᱫᱤ ᱟᱠᱟᱱᱟ᱾ ᱟᱨ ᱚᱱᱮ ᱚᱱᱠᱟ ᱠᱟᱛᱷᱟ᱾ ᱟᱨ ᱱᱤᱛᱚᱜ ᱫᱚ ᱱᱟᱦᱟᱜ ᱟᱨ ᱠᱤᱪᱷᱩ ᱜᱷᱟᱹᱲᱤᱡ ᱯᱚᱨᱮ ᱚᱲᱟᱜ ᱱᱟᱦᱟᱜ ᱞᱮ ᱥᱮᱱᱚᱜᱼᱟ᱾ ᱟᱨ ᱱᱤᱛᱚᱜ ᱫᱚ ᱱᱟᱦᱟᱜ ᱦᱚᱨ ᱠᱚ ᱵᱟᱭ ᱧᱮᱞᱚᱜ ᱠᱟᱱ ᱛᱤᱧᱟᱹ, ᱡᱤᱨᱟᱹᱣ ᱟᱠᱟᱱᱟ᱾ ᱟᱨ ᱱᱤᱛᱚᱜ ᱢᱟ ᱠᱩᱲᱦᱟᱹ ᱛᱮ ᱦᱚᱨ ᱠᱚᱦᱚᱸ ᱵᱮᱥ ᱴᱷᱤᱠ ᱵᱟᱭ ᱧᱮᱞᱚᱜ ᱠᱟᱱᱟ ᱡᱮ, ᱮᱱᱠᱷᱟᱱ ᱦᱟᱸᱜ ᱚᱱᱟ ᱦᱤᱥᱟᱹᱵ ᱛᱮ ᱱᱚᱰᱮ ᱜᱮᱞᱮ ᱠᱩᱲᱦᱟᱹ ᱠᱚᱞᱮ ᱪᱟᱵᱟ ᱧᱚᱜ ᱦᱚᱪᱚᱣᱟᱜ ᱠᱟᱱᱟ᱾ ᱟᱨ ᱜᱚᱨᱟ ᱫᱟ, ᱨᱚᱧᱡᱤᱛ ᱛᱟᱹᱠᱤᱱ ᱦᱚᱸ ᱱᱤᱛᱚᱜ ᱫᱚ ᱡᱟᱹᱯᱤᱫ ᱵᱷᱟᱜᱟᱣ ᱜᱚᱫ ᱱᱟᱹᱠᱤᱱ᱾ ᱤᱧ ᱦᱚᱸ ᱡᱟᱹᱯᱤᱫ ᱠᱚᱫᱚ ᱵᱟᱹᱧ ᱵᱷᱟᱜᱟᱣ ᱠᱟᱱᱟ, ᱟᱫᱚᱢ ᱪᱮᱠᱟᱭᱟ, ᱱᱚᱰᱮ ᱱᱤᱡᱮ ᱛᱮᱜᱮ ᱵᱷᱟᱜᱟᱣ ᱛᱮ ᱦᱩᱭᱩᱜ ᱠᱟᱱᱟ᱾ ᱟᱨ ᱚᱲᱟᱜ ᱥᱮᱴᱮᱨ ᱠᱟᱛᱮ ᱱᱟᱜ ᱵᱮᱥ ᱴᱷᱤᱠ ᱡᱟᱹᱯᱤᱫ ᱦᱩᱭᱩᱜᱼᱟ᱾ ᱟᱨ ᱛᱤᱱᱟᱹᱜ ᱫᱤᱱ ᱜᱟᱱ ᱦᱩᱭᱩᱜ ᱠᱟᱱᱟ, ᱟᱞᱮ ᱢᱟᱨᱰᱤ ᱠᱚᱲᱟ ᱱᱟᱜ ᱯᱩᱨᱟᱹ ᱵᱟᱝ ᱴᱷᱤᱠ ᱞᱮ ᱡᱚᱴᱟᱜ ᱠᱟᱱᱟ᱾ ᱟᱨ ᱛᱮᱦᱮᱧ ᱫᱚ ᱱᱟᱜ ᱞᱮ ᱡᱮ ᱡᱟᱦᱟᱨᱚᱜᱼᱟ, ᱛᱮᱦᱮᱧ ᱫᱚ ᱡᱟᱦᱟᱸ ᱵᱩᱡᱷᱟᱹᱜ ᱠᱟᱱᱟ᱾ ᱟᱨ ᱱᱚᱜᱼᱚᱭ ᱱᱚᱣᱟ ᱜᱟᱹᱰᱤ ᱨᱮᱜᱮ ᱞᱮ ᱡᱟᱹᱯᱤᱫ ᱟᱸᱜᱟ ᱠᱮᱜᱼᱟ, ᱩᱭᱩ ᱠᱚᱦᱚᱸ ᱪᱮᱫ ᱦᱚᱸ ᱵᱟᱭ ᱛᱟᱦᱮᱸ ᱞᱮᱱᱟ᱾ ᱛᱮᱦᱮᱧ ᱟᱹᱰᱤ ᱠᱚᱥᱴᱚ ᱜᱮᱢ ᱵᱩᱡᱷᱟᱹᱣᱟ᱾ ᱟᱨ ᱱᱚᱜᱼᱚ ᱱᱚᱝᱠᱟ ᱵᱚᱞ ᱮᱱᱮᱡ ᱦᱚᱸ ᱦᱟᱱᱛᱮ ᱱᱟᱛᱮ, ᱚᱠᱚᱭ ᱵᱟᱰᱟᱭᱟ, ᱩᱱᱤ ᱩᱛᱟᱹᱨᱮ ᱵᱟᱰᱟᱭᱟ, ᱵᱚᱞ ᱮᱱᱮᱡ ᱦᱚᱸ ᱟᱹᱰᱤ ᱠᱚᱥᱴᱚ ᱢᱮᱱᱟᱜᱼᱟ᱾ ᱧᱤᱫᱟᱹ ᱩᱸᱫᱤ ᱠᱟᱛᱮᱫ ᱦᱚᱸ ᱮᱱᱮᱡ ᱢᱮ, ᱟᱨ ᱵᱚᱰᱤ ᱠᱚ ᱦᱚᱲᱢᱚ ᱠᱚᱦᱚᱸ ᱵᱟᱭ ᱥᱮᱱᱚᱜᱼᱟ᱾ ᱟᱨ ᱪᱤᱠᱟᱹᱭᱟᱢ, ᱦᱚᱲᱢᱚ ᱟᱨ ᱵᱮᱥ ᱦᱚᱸ ᱵᱟᱢ ᱮᱱᱮᱡ ᱫᱟᱲᱮᱭᱟᱜ ᱠᱷᱟᱱ ᱦᱚᱲ ᱦᱚᱸᱠᱚ ᱢᱮᱱᱟ ᱵᱮᱥ ᱦᱚᱸ ᱵᱟᱭ ᱮᱱᱮᱡ ᱫᱟᱲᱮᱭᱟᱜ ᱠᱟᱱᱟ, ᱛᱷᱩᱲᱤ ᱱᱟᱜ ᱠᱚ ᱵᱟᱲᱟᱭᱟ ᱮᱱᱛᱮ ᱩᱸᱫᱤ ᱟᱠᱟᱱᱟ ᱪᱤᱠᱟᱹ ᱟᱠᱟᱱᱟ᱾ ᱟᱨ ᱚᱱᱠᱟ ᱦᱮᱨᱟᱣ ᱫᱟᱲᱮᱭᱟᱜ ᱢᱟ ᱵᱚᱞ ᱮᱱᱮᱡ ᱠᱚᱨᱮ ᱦᱚᱸ ᱢᱮᱱᱟᱜᱼᱟ᱾ ᱟᱫᱚ ᱯᱤᱸᱰᱟᱹᱨ ᱜᱟᱹᱰᱭᱟᱹ ᱨᱮᱜᱮ ᱞᱮ ᱦᱮᱨᱟᱭᱮᱱᱟ᱾ ᱟᱨ ᱫᱩᱠ ᱵᱩᱡᱷᱟᱹᱜ ᱨᱮᱦᱚᱸ ᱟᱨᱮᱢ ᱪᱤᱠᱟᱹᱭᱟ, ᱚᱸᱰᱮ ᱢᱤᱫ ᱫᱤᱱ ᱢᱟ ᱡᱚᱛᱚ ᱴᱤᱢ ᱢᱟ ᱵᱟᱢ ᱫᱟᱲᱮᱭᱟᱜᱼᱟ᱾ ᱯᱟᱲᱟ ᱨᱮ ᱵᱟᱨᱭᱟ ᱥᱤᱢ ᱟᱲᱟᱜ ᱠᱤᱱ ᱠᱷᱟᱱ ᱢᱤᱫᱴᱟᱜ ᱥᱤᱢ ᱦᱟᱨᱟᱜ ᱜᱮᱭᱟ, ᱚᱱᱮ ᱚᱱᱠᱟ ᱠᱟᱛᱷᱟ ᱜᱮ᱾ ᱟᱨ ᱴᱷᱤᱠ ᱜᱮᱭᱟ, ᱱᱤᱛᱚᱜ ᱫᱚ ᱱᱟᱦᱟᱜ ᱚᱲᱟᱜ ᱥᱮᱫ ᱜᱮ ᱥᱮᱱ ᱦᱩᱭᱩᱜᱼᱟ᱾ ᱟᱨ ᱜᱚᱨᱟ ᱫᱟ ᱛᱟᱹᱠᱤᱱ ᱫᱚ ᱱᱤᱛᱚᱜ ᱡᱟᱹᱯᱤᱫ ᱧᱚᱜ ᱟᱠᱟᱫ ᱜᱮᱭᱟ ᱠᱤᱱ᱾ ᱟᱨ ᱨᱚᱧᱡᱤᱛ ᱫᱟ ᱵᱚᱱ ᱢᱳᱵᱟᱭᱤᱞ ᱮ ᱩᱭᱩ ᱧᱚᱜ ᱟᱠᱟᱫ ᱱᱩᱭ ᱫᱚ, ᱟᱨ ᱜᱚᱨᱟ ᱫᱟ ᱫᱚ ᱨᱚᱧᱡᱤᱛ ᱵᱚᱠᱚᱧ ᱤᱧ ᱵᱷᱤᱰᱤᱭᱳ ᱵᱮᱱᱟᱣ ᱡᱚᱠᱷᱚᱱ ᱛᱷᱤᱨ ᱠᱚᱜᱼᱟᱭ, ᱪᱮᱫ ᱦᱚᱸ ᱵᱟᱭ ᱢᱮᱱᱟ᱾ ᱛᱮᱦᱮᱧ ᱫᱚ ᱱᱤᱛᱚᱜ ᱫᱚ ᱠᱤᱪᱷᱩ ᱡᱟᱦᱟᱱᱟᱜ ᱜᱮ ᱢᱮᱱ ᱧᱚᱜᱟᱭ, ᱟᱨ ᱢᱮᱱ ᱠᱟᱛᱮᱫ ᱜᱮ ᱚᱲᱟᱜ ᱥᱮᱫ᱾ ᱨᱚᱧᱡᱤᱛ ᱫᱟ, ᱢᱟ ᱠᱤᱪᱷᱩ ᱡᱟᱦᱟᱱᱟᱜ ᱫᱚ ᱢᱮᱱ ᱧᱚᱜ ᱢᱮ᱾ ᱤᱧ ᱵᱷᱤᱰᱤᱭᱳ ᱵᱮᱱᱟᱣ ᱡᱚᱠᱷᱚᱱ ᱪᱮᱫ ᱦᱚᱸ ᱵᱟᱢ ᱢᱮᱱᱟ, ᱡᱟᱦᱟᱱᱟᱜ ᱨᱮᱦᱚᱸ ᱟᱢᱟᱜ ᱩᱭᱦᱟᱹᱨ ᱛᱮ ᱠᱤᱪᱷᱩ ᱱᱩᱠᱩ ᱟᱨ ᱧᱮᱧᱮᱞᱤᱭᱟᱹ ᱵᱚᱭᱦᱟ ᱢᱤᱥᱤ ᱠᱚ ᱟᱢ ᱠᱤᱪᱷᱩ ᱡᱟᱦᱟᱱᱟᱜ ᱮᱢ ᱞᱟᱹᱭ ᱧᱚᱜ ᱟᱠᱚᱣᱟ᱾ ᱟᱨ ᱟᱹᱰᱤ ᱠᱚᱥᱴᱚ ᱦᱩᱭᱱᱟ, ᱦᱚᱞᱟ ᱚᱲᱟᱜ ᱦᱚᱸ ᱵᱟᱞᱮ ᱥᱮᱴᱮᱨ ᱫᱟᱲᱮᱭᱟᱫᱟ᱾ ᱟᱨ ᱧᱤᱫᱟᱹ ᱩᱸᱫᱷᱤ ᱛᱮ ᱪᱮᱫ ᱞᱮᱠᱟ ᱵᱚ ᱮᱱᱮᱡ ᱠᱮᱜᱼᱟ, ᱪᱮᱫ ᱞᱮᱠᱟ ᱠᱚᱥᱴᱚ ᱵᱩᱡᱷᱟᱹᱣᱮᱱᱟ? ᱟᱹᱰᱤ ᱠᱚᱥᱴᱚ ᱵᱩᱡᱷᱟᱹᱣᱮᱱᱟ᱾ ᱦᱚᱲᱢᱚ ᱜᱮ ᱵᱟᱭ ᱥᱮᱱᱚᱜ ᱠᱟᱱᱟ᱾ ᱟᱨ 3 ᱛᱟᱹᱨᱤᱠᱷ ᱟᱹᱭᱩᱵ ᱢᱟ ᱱᱟᱭᱤᱴ ᱢᱟᱞᱮ ᱮᱱᱮᱡ ᱟᱠᱟᱫ ᱜᱮᱭᱟ᱾ ᱟᱨ ᱧᱤᱫᱟᱹ ᱵᱮᱥ ᱴᱷᱤᱠ ᱵᱟᱝ ᱡᱟᱹᱯᱤᱫ, ᱟᱫᱷᱟ ᱜᱷᱚᱱᱴᱟ ᱜᱟᱱ ᱡᱟᱹᱯᱤᱫ, ᱟᱨᱦᱚᱸ ᱧᱤᱫᱟᱹ ᱦᱟᱱᱟ 4 ᱵᱟᱡᱮ ᱫᱟᱠᱟ ᱞᱮ ᱡᱚᱢ ᱠᱟᱜᱼᱟ ᱪᱮ᱾ ᱟᱨᱦᱚᱸ ᱧᱤᱫᱟᱹ ᱵᱮᱥ ᱴᱷᱤᱠ ᱵᱟᱝ ᱡᱟᱹᱯᱤᱫ ᱠᱟᱛᱮᱫ ᱟᱨᱦᱚᱸ ᱚᱱᱟ ᱯᱤᱸᱰᱟᱹᱨ ᱜᱟᱹᱰᱭᱟᱹ ᱵᱚᱞ ᱮᱱᱮᱡ ᱞᱮ ᱥᱮᱱ ᱟᱠᱟᱱᱟ, ᱟᱨ ᱚᱸᱰᱮ ᱫᱚ ᱢᱤᱫᱴᱟᱝ ᱜᱳᱞ ᱛᱮᱞᱮ ᱦᱟᱨᱟᱣ ᱜᱚᱫ ᱮᱱᱟ᱾ ᱟᱨ ᱯᱤᱸᱰᱟᱹᱨ ᱜᱟᱹᱰᱭᱟᱹ ᱮᱱᱮᱡ ᱨᱮᱢᱟ ᱨᱚᱧᱡᱤᱛ, ᱪᱮᱫ ᱞᱮᱠᱟᱢ ᱵᱩᱡᱷᱟᱹᱣ ᱠᱮᱜᱼᱟ? ᱞᱟᱹᱭ ᱧᱚᱜ ᱢᱮ᱾ ᱟᱹᱰᱤ ᱠᱚᱥᱴᱚ ᱵᱩᱡᱷᱟᱹᱣᱮᱱᱟ, ᱪᱤᱠᱟᱹᱭᱟᱢ, ᱠᱷᱮᱞ ᱢᱟ ᱦᱩᱭᱩᱜ ᱜᱮᱭᱟ᱾ ᱟᱨ ᱩᱱᱠᱩ ᱦᱚᱸᱞᱮ ᱟᱥᱟ ᱞᱮ ᱮᱢ ᱴᱷᱤᱠ ᱟᱠᱟᱫ ᱠᱚᱣᱟ, ᱩᱱᱠᱩᱣᱟᱜ ᱴᱤᱢ ᱛᱮᱦᱚᱸ ᱵᱟᱢ ᱠᱷᱮᱞ ᱛᱮᱦᱚᱸ ᱢᱟᱱᱮ ᱩᱱᱠᱩ ᱦᱚᱸᱠᱚ ᱟᱹᱲᱤᱥᱚᱜᱼᱟ ᱪᱮ᱾ ᱟᱨ ᱠᱚᱲᱟ ᱦᱚᱸ ᱵᱟᱹᱪᱩᱜ ᱠᱚᱫᱚ, ᱟᱨ ᱚᱠᱚᱭ ᱠᱚᱲᱟ ᱱᱟᱦᱟᱜ ᱠᱚ ᱮᱱᱮᱡᱼᱟ? ᱟᱨ ᱯᱤᱸᱰᱟᱹᱨ ᱜᱟᱹᱰᱭᱟᱹ ᱨᱮᱢᱟ ᱯᱩᱨᱟᱹ 40,000 ᱴᱟᱠᱟ ᱮᱱᱴᱨᱤ, ᱟᱨ ᱵᱟᱞᱮ ᱮᱱᱮᱡ ᱛᱮᱦᱚᱸ 40,000 ᱴᱟᱠᱟ ᱨᱤᱴᱟᱨᱱ ᱢᱟ ᱵᱟᱠᱚ ᱮᱢᱚᱜᱼᱟ᱾ ᱟᱨ ᱚᱱᱮ ᱚᱱᱠᱟ ᱯᱤᱸᱰᱟᱹᱨ ᱜᱟᱹᱰᱭᱟᱹ ᱠᱚᱨᱮ ᱦᱚᱸᱞᱮ ᱮᱱᱮᱡ ᱠᱮᱫ ᱜᱮᱭᱟ ᱩᱸᱫᱷᱤ ᱩᱸᱫᱷᱤ ᱛᱮ, ᱠᱚᱥᱴᱚ ᱢᱚᱥᱴᱚ ᱛᱮ, ᱟᱨ ᱞᱮ ᱦᱮᱨᱟᱣ ᱜᱚᱫ ᱮᱱᱟ ᱢᱤᱫᱴᱟᱜ ᱜᱳᱞ ᱛᱮ᱾ ᱟᱨ ᱟᱹᱰᱤ ᱞᱟᱸᱜᱟ ᱜᱮ ᱤᱧ ᱢᱟᱧ ᱵᱩᱡᱷᱟᱹᱣ ᱠᱮᱜᱼᱟ᱾ ᱟᱨ ᱨᱚᱧᱡᱤᱛ ᱫᱟ ᱜᱮ ᱪᱮᱫ ᱞᱮᱠᱟ ᱵᱩᱡᱷᱟᱹᱣ ᱠᱮᱜᱼᱟ ᱮᱱᱮᱡ ᱛᱮ? ᱤᱧ ᱦᱚᱸ ᱟᱹᱰᱤ ᱠᱚᱥᱴᱚᱧ ᱵᱩᱡᱷᱟᱹᱣ ᱠᱮᱜᱼᱟ, ᱛᱤᱸᱜᱩ ᱛᱤᱸᱜᱩ ᱮᱱᱮᱡ ᱦᱩᱭᱱᱟ᱾ ᱧᱤᱫᱟᱹ ᱩᱸᱫᱷᱤ ᱛᱮ ᱥᱟᱛ ᱵᱟᱭ ᱮᱢᱚᱜ ᱠᱟᱱᱟ᱾ ᱦᱳᱭ ᱛᱚ᱾ ᱩᱸᱫᱷᱤ ᱛᱮ᱾ ᱡᱚᱢ ᱧᱩ ᱠᱚᱨ᱾ ᱟᱨ ᱜᱚᱨᱟ ᱫᱟ ᱫᱚ ᱦᱟᱯᱮ ᱟᱨ ᱠᱤᱪᱷᱩ ᱜᱷᱟᱹᱲᱤᱡ ᱜᱮ ᱡᱟᱹᱯᱤᱫ ᱦᱟᱛᱟᱲ ᱧᱚᱜ ᱞᱮᱜᱮ᱾ ᱡᱟᱹᱯᱤᱫ ᱟᱠᱟᱫ ᱜᱮᱭᱟ ᱱᱟᱦᱟᱜ ᱩᱱᱤ᱾ ᱟᱨ ᱢᱤᱢᱤᱫ ᱫᱷᱟᱣ ᱫᱚ ᱱᱟᱦᱟᱜ ᱟᱹᱞᱤᱧ ᱫᱚ ᱜᱟᱹᱰᱤ ᱞᱤᱧ ᱡᱟᱹᱯᱤᱫ ᱜᱚᱫᱮᱫ ᱜᱮ, ᱤᱧ ᱟᱨ ᱨᱚᱧᱡᱤᱛ ᱫᱟ᱾ ᱟᱨ ᱜᱚᱨᱟ ᱫᱟ ᱢᱟ ᱱᱟᱦᱟᱜ ᱜᱟᱹᱰᱤ ᱪᱟᱹᱞᱩᱭᱮᱫᱼᱟ ᱥᱮ, ᱮᱱᱠᱷᱟᱱ ᱜᱟᱹᱰᱤ ᱪᱟᱹᱞᱩᱭᱮᱫ ᱠᱷᱟᱱ ᱱᱩᱭ ᱢᱟ ᱡᱟᱹᱯᱤᱫ ᱜᱮ ᱵᱟᱭ ᱫᱟᱲᱮᱭᱟᱜ ᱠᱟᱱᱟ᱾ ᱮᱱᱠᱷᱟᱱ ᱱᱤᱛᱚᱜ ᱮ ᱡᱟᱹᱯᱤᱫ ᱧᱚᱜ ᱟᱠᱟᱫᱼᱟ, ᱟᱨ ᱦᱟᱯᱮ ᱡᱟᱹᱯᱤᱫ ᱵᱷᱟᱜᱟᱣ ᱧᱚᱜ ᱞᱮᱱ ᱜᱮ, ᱤᱱᱟᱹ ᱯᱚᱨᱮ ᱱᱟᱦᱟᱜ ᱥᱮᱱ ᱦᱩᱭᱩᱜᱼᱟ᱾ ᱟᱨ ᱟᱹᱞᱤᱧ ᱢᱟ ᱜᱟᱹᱰᱤ ᱞᱟᱜᱟ ᱵᱟᱹᱞᱤᱧ ᱵᱟᱰᱟᱭᱟ, ᱚᱠᱚᱭ ᱞᱟᱜᱟᱭ ᱨᱮᱥᱮᱫ ᱫᱚ ᱜᱚᱨᱟ ᱫᱟ ᱦᱚᱸᱭ ᱡᱟᱹᱯᱤᱫᱟ᱾ ᱟᱨ ᱱᱤᱛᱚᱜ ᱫᱚ ᱱᱟᱦᱟᱜ ᱥᱮᱱᱚᱜ ᱠᱟᱱᱟᱞᱮ᱾ ᱟᱨ ᱱᱤᱛᱚᱜ ᱴᱟᱭᱤᱢ ᱦᱩᱭᱩᱜ ᱠᱟᱱᱟ 7:14, ᱟᱨ ᱱᱤᱛᱚᱜ ᱦᱚᱸ ᱟᱹᱰᱤ ᱥᱚᱠᱛᱚᱭ ᱠᱩᱲᱦᱟᱹ ᱟᱠᱟᱫᱼᱟ, ᱠᱩᱲᱦᱟᱹ ᱜᱮ ᱵᱟᱭ ᱪᱟᱵᱟᱜ ᱠᱟᱱᱟ ᱱᱟᱦᱟᱜ᱾ ᱢᱟᱱᱮ ᱜᱟᱹᱰᱤ ᱠᱚᱦᱚᱸ ᱪᱮᱫ ᱦᱚᱸ ᱵᱟᱭ ᱧᱮᱞ ᱴᱷᱤᱠᱟᱹᱜ ᱠᱟᱱᱟ᱾ ᱱᱤᱛᱚᱜ ᱱᱟᱦᱟᱜ ᱦᱟᱛᱟ ᱠᱷᱚᱱᱟᱜ ᱞᱮ ᱚᱰᱚᱠᱚᱜ ᱞᱟᱹᱜᱤᱫ᱾ ᱟᱨ ᱱᱤᱛᱚᱜ ᱱᱟᱦᱟᱜ ᱨᱚᱧᱡᱤᱛ ᱵᱚᱠᱚᱧ ᱱᱟᱦᱟᱜ ᱵᱟᱹᱜᱤ ᱠᱟᱛᱮ ᱱᱟᱦᱟᱜ ᱟᱹᱞᱤᱧ ᱫᱚ ᱥᱤᱫᱷᱟᱹ ᱞᱤᱧ ᱥᱮᱱᱚᱜᱼᱟ ᱳᱰᱤᱥᱟ ᱜᱚᱨᱟ ᱫᱟ ᱥᱟᱞᱟᱜ ᱫᱚ᱾ ᱟᱨ ᱱᱚᱣᱟ ᱫᱚ ᱱᱟᱦᱟᱜ ᱦᱟᱛᱟ ᱮᱨᱤᱭᱟ ᱜᱮ ᱱᱟᱦᱟᱜ᱾ ᱟᱹᱰᱤ ᱥᱚᱠᱛᱚ ᱨᱟᱵᱟᱝ ᱠᱟᱱᱟ ᱱᱮᱛᱟᱨ ᱢᱟ ᱡᱷᱟᱲᱠᱷᱚᱸᱰ ᱫᱤᱥᱚᱢ ᱢᱟ, ᱟᱞᱮ ᱥᱮᱫ ᱨᱮᱦᱚᱸ ᱱᱚᱝᱠᱟ ᱜᱮ ᱨᱟᱵᱟᱝ ᱠᱟᱱᱟ᱾ ᱟᱨ ᱠᱩᱲᱦᱟᱹ ᱦᱚᱸ ᱛᱮᱦᱮᱧ ᱫᱚ ᱟᱹᱰᱤ ᱥᱚᱠᱛᱚᱭ ᱠᱩᱲᱦᱟᱹ ᱟᱠᱟᱜᱼᱟ᱾ ᱦᱚᱞᱟ ᱫᱚ ᱱᱚᱝᱠᱟ ᱫᱚ ᱵᱟᱭ ᱠᱩᱲᱦᱟᱹ ᱞᱟᱜᱼᱟ ᱯᱟᱞᱮᱫ, ᱛᱮᱦᱮᱧ ᱜᱮ ᱱᱚᱝᱠᱟ ᱫᱚᱭ ᱠᱩᱲᱦᱟᱹ ᱠᱟᱜᱼᱟ᱾ ᱴᱷᱤᱠ ᱜᱮᱭᱟ ᱛᱚᱵᱮ ᱨᱚᱧᱡᱤᱛ ᱫᱟ ᱢᱟ᱾ ᱦᱳᱭ, ᱴᱷᱤᱠ ᱜᱮᱭᱟ᱾ ᱟᱨ ᱧᱟᱯᱟᱢᱟ ᱱᱟᱦᱟᱜ ᱵᱚᱱ ᱱᱮᱠᱥᱴ ᱚᱠᱟ ᱠᱚᱨᱮ ᱵᱚᱞ ᱮᱱᱮᱡ ᱠᱚ ᱦᱩᱭᱩᱜ ᱠᱟᱱᱟ᱾ ᱦᱳᱭ᱾ ᱡᱟᱹᱨᱤ ᱴᱟᱺᱰᱤ ᱠᱚᱨᱮ ᱜᱮ ᱱᱟᱦᱟᱜ᱾ ᱧᱟᱯᱟᱢ ᱦᱩᱭᱩᱜᱼᱟ ᱱᱟᱦᱟᱜ 10 ᱛᱟᱹᱨᱤᱠᱷ᱾ ᱦᱳᱭ, 10 ᱛᱟᱹᱨᱤᱠᱷ ᱟᱨ 12 13 ᱠᱚ ᱱᱟᱦᱟᱜ᱾ ᱟᱨ ᱱᱤᱛᱚᱜ ᱫᱚ ᱱᱟᱦᱟᱜ ᱟᱹᱰᱤ ᱫᱤᱱ ᱜᱮᱯᱥ ᱛᱟᱦᱮᱱ ᱠᱟᱱᱟ ᱱᱤᱛᱚᱜ ᱫᱚ ᱱᱟᱦᱟᱜ᱾ ᱟᱨ ᱱᱤᱛᱚᱜ ᱫᱚ ᱱᱟᱦᱟᱜ ᱵᱟᱞᱮ ᱧᱟᱯᱟᱢ ᱵᱟᱲᱟᱜᱼᱟ᱾ ᱦᱳᱭ, ᱢᱟ ᱛᱚᱵᱮ᱾ ᱴᱷᱤᱠ ᱜᱮᱭᱟ᱾ ᱴᱷᱤᱠ ᱜᱮᱭᱟ, ᱜᱚᱨᱟ ᱫᱟ᱾ ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱚᱲᱟᱜ ᱥᱮᱴᱮᱨ ᱠᱟᱛᱮᱫ ᱟᱞᱮᱭᱟᱜ ᱵᱟᱲᱜᱮ ᱥᱮᱫ ᱤᱧ ᱦᱮᱡ ᱟᱠᱟᱱᱟ ᱱᱤᱛᱚᱜ ᱫᱚ᱾ ᱟᱨ ᱜᱚᱨᱟᱫᱟ ᱱᱟᱦᱟᱜ ᱚᱱᱟ ᱰᱟᱹᱲᱢᱟᱹ ᱵᱷᱩᱨ ᱜᱮ ᱱᱟᱦᱟᱜ ᱜᱚᱨᱟᱫᱟ ᱛᱮᱞᱤᱧ ᱫᱚᱞᱤᱧ ᱦᱮᱡ ᱮᱱᱟ᱾ ᱟᱨ ᱮᱸᱰᱮ ᱠᱷᱚᱱᱟᱜ ᱤᱧ ᱫᱚ ᱱᱟᱦᱟᱜ ᱵᱚᱥ ᱛᱤᱧ ᱦᱮᱡ ᱮᱱᱟ, ᱰᱟᱭᱨᱮᱠᱴ ᱟᱞᱮ ᱟᱹᱛᱩ ᱪᱷᱚᱠ ᱨᱤᱧ ᱟᱬᱜᱚᱭᱮᱱᱟ᱾ ᱮᱸᱰᱮ ᱠᱷᱚᱱᱟᱜ ᱱᱟᱦᱟᱜ ᱛᱟᱲᱟᱢ ᱛᱤᱧ ᱦᱮᱡ ᱮᱱᱟ ᱟᱞᱮ ᱚᱲᱟᱜ᱾ ᱟᱨ ᱚᱲᱟᱜ ᱨᱮᱢᱟ ᱱᱤᱛᱚᱜ ᱢᱟ ᱵᱟᱹᱪᱩᱜ ᱠᱚᱣᱟ, ᱟᱭᱳ ᱵᱟᱵᱟ ᱛᱟᱹᱠᱤᱱ ᱦᱚᱸ ᱵᱟᱹᱪᱩᱜ ᱠᱤᱱᱟ᱾ ᱟᱨ ᱱᱤᱛᱚᱜ ᱢᱟ ᱠᱟᱹᱢᱤ ᱥᱤᱡᱮᱱ ᱠᱟᱱᱟ ᱪᱮ, ᱮᱱᱠᱷᱟᱱ ᱚᱲᱟᱜ ᱨᱮᱦᱚᱸ ᱵᱟᱹᱠᱤᱱ ᱛᱟᱦᱮᱸ ᱴᱷᱤᱠᱚᱜ ᱠᱟᱱᱟ᱾ ᱟᱨ ᱦᱩᱲᱩ ᱤᱨᱚᱜ ᱠᱚᱫᱚ ᱱᱟᱦᱟᱜ ᱞᱮ ᱪᱟᱵᱟ ᱟᱠᱟᱜᱼᱟ, ᱠᱷᱟᱹᱞᱤ ᱵᱤᱸᱰᱟᱹ ᱟᱹᱜᱩ ᱜᱮ ᱱᱟᱦᱟᱜ ᱠᱚᱢ ᱥᱚᱢ ᱵᱟᱹᱠᱤ ᱢᱮᱱᱟᱜᱼᱟ᱾ ᱟᱫᱚ ᱚᱱᱟ ᱠᱷᱟᱹᱛᱤᱨ ᱜᱮ ᱱᱟᱦᱟᱜ ᱠᱤᱱ ᱥᱮᱱ ᱟᱠᱟᱱᱟ ᱵᱟᱹᱫᱽ ᱫᱚ᱾ ᱟᱨ ᱤᱧ ᱦᱚᱸ ᱱᱟᱦᱟᱜ ᱛᱮᱦᱮᱧ ᱢᱟ ᱵᱚᱞ ᱮᱱᱮᱡ ᱛᱮ ᱞᱟᱸᱜᱟᱧ ᱵᱩᱡᱷᱟᱹᱣᱮᱫ, ᱮᱱᱠᱷᱟᱱ ᱛᱮᱦᱮᱧ ᱫᱚ ᱱᱟᱦᱟᱜ ᱵᱟᱹᱫᱽ ᱥᱮᱫ ᱫᱚ ᱵᱟᱹᱧ ᱥᱮᱱᱚᱜᱼᱟ᱾ ᱛᱮᱦᱮᱧ ᱫᱚ ᱡᱚᱢ ᱵᱟᱲᱟ ᱠᱟᱛᱮ ᱱᱟᱦᱟᱜ ᱜᱤᱛᱤᱡ ᱟᱨᱟᱢ ᱵᱟᱲᱟ ᱧᱚᱜ ᱦᱩᱭᱩᱜᱼᱟ᱾ ᱪᱮᱫᱟᱜ ᱥᱮ ᱵᱟᱨᱥᱤᱧ ᱵᱟᱨᱥᱤᱧ ᱩᱸᱫᱷᱤ ᱟᱨ ᱟᱹᱰᱤ ᱥᱚᱠᱛᱚ ᱞᱟᱸᱜᱟ ᱵᱩᱡᱷᱟᱹᱜ ᱠᱟᱱᱟ᱾ ᱦᱟᱸᱰᱮ 3 ᱛᱟᱹᱨᱤᱠᱷ ᱱᱟᱭᱤᱴ ᱢᱮᱪ ᱮᱱᱮᱡ ᱠᱟᱛᱮᱫ 4 ᱛᱟᱹᱨᱤᱠᱷ ᱯᱤᱸᱰᱟᱹᱨ ᱜᱟᱹᱰᱤᱭᱟᱹ, ᱟᱨᱦᱚᱸ ᱚᱸᱰᱮ ᱮᱱᱮᱡ ᱠᱟᱛᱮᱫ ᱟᱨᱦᱚᱸ ᱱᱟᱭᱤᱴ ᱮᱱᱮᱡ ᱩᱸᱫᱷᱤ, ᱟᱨ ᱡᱚᱢ ᱧᱩ ᱴᱷᱤᱠᱟᱹᱬ ᱵᱟᱝᱟ, ᱮᱱᱠᱷᱟᱱ ᱟᱹᱰᱤ ᱥᱚᱠᱛᱚ ᱦᱚᱲᱢᱚ ᱠᱚ ᱯᱩᱨᱟᱹ ᱞᱟᱸᱜᱟ ᱜᱮ ᱵᱩᱡᱷᱟᱹᱜ ᱠᱟᱱᱟ᱾ ᱟᱨ ᱚᱱᱮ ᱚᱱᱠᱟ ᱩᱸᱫᱷᱤ ᱛᱮ ᱮᱱᱮᱡ ᱦᱚᱸ ᱮᱱᱛᱮᱱ ᱵᱟᱢ ᱮᱱᱮᱡ ᱫᱟᱲᱮᱭᱟᱜᱼᱟ, ᱟᱹᱰᱤ ᱞᱟᱡᱟᱣ ᱯᱟᱲᱟ ᱜᱮ᱾ ᱦᱚᱲ ᱢᱟ ᱚᱱᱟ ᱢᱟ ᱵᱟᱠᱚ ᱩᱭᱦᱟᱹᱨᱟ ᱪᱮ ᱩᱸᱫᱷᱤ ᱟᱠᱟᱱᱟ, ᱪᱮᱠᱟ ᱟᱠᱟᱱᱟ, ᱟᱨ ᱚᱸᱰᱮ ᱠᱷᱮᱞ ᱵᱟᱢ ᱫᱮᱠᱷᱟᱣ ᱠᱷᱟᱱ ᱢᱟ ᱞᱟᱡᱟᱣ ᱯᱟᱲᱟ ᱜᱮ ᱵᱩᱡᱷᱟᱹᱜᱼᱟ ᱪᱮ᱾ ᱟᱨ ᱚᱱᱠᱟ ᱢᱟ ᱦᱮᱨᱟᱣ ᱫᱟᱲᱮᱜ ᱢᱟ ᱢᱮᱱᱟᱜ ᱜᱮᱭᱟ, ᱚᱱᱟ ᱢᱤᱫ ᱫᱤᱱ ᱵᱟᱝ ᱢᱤᱫ ᱫᱤᱱ ᱢᱟ ᱚᱱᱠᱟ ᱦᱮᱨᱟᱣ ᱫᱟᱲᱮᱜ ᱢᱟ ᱢᱮᱱᱟᱜ ᱜᱮᱭᱟ, ᱡᱚᱛᱚ ᱫᱤᱱ ᱦᱚᱸ ᱵᱟᱢ ᱫᱟᱲᱮᱭᱟᱜᱼᱟ ᱪᱮ ᱡᱚᱛᱚ ᱫᱤᱱ ᱦᱚᱸ ᱵᱟᱢ ᱦᱮᱨᱟᱜᱼᱟ, ᱚᱱᱮ ᱚᱱᱠᱟ ᱠᱟᱛᱷᱟ᱾ ᱟᱨ ᱚᱱᱮ ᱚᱱᱠᱟ ᱧᱤᱫᱟᱹ ᱠᱚ ᱩᱸᱫᱷᱤ ᱤᱫᱤ ᱛᱮ ᱱᱟᱦᱟᱜ ᱤᱧᱦᱚᱸ ᱯᱤᱸᱰᱟᱹᱨ ᱜᱟᱹᱰᱭᱟᱹ ᱠᱚᱦᱚᱸ ᱵᱚᱞ ᱮᱱᱮᱡ ᱥᱮᱱ ᱦᱩᱭ ᱞᱮᱱᱟ᱾ ᱟᱫᱚ ᱢᱤᱛᱟᱹᱧ ᱠᱟᱱᱟ ᱠᱚ, "ᱯᱤᱸᱰᱟᱹᱨ ᱜᱟᱹᱰᱭᱟᱹ ᱠᱚᱨᱮᱱᱟᱜ ᱵᱞᱚᱜ ᱵᱷᱤᱰᱤᱭᱳ ᱠᱚ ᱛᱤᱥᱮᱢ ᱟᱹᱜᱩᱭᱟ?" ᱟᱫᱚ ᱤᱧ ᱢᱟ ᱯᱤᱸᱰᱟᱹᱨ ᱜᱟᱹᱰᱭᱟᱹ ᱠᱚᱨᱮᱱᱟᱜ ᱵᱞᱚᱜ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮᱭᱟᱫᱼᱟ᱾ ᱟᱨ ᱱᱚᱜᱼᱚ ᱱᱚᱝᱠᱟ ᱧᱤᱫᱟᱹ ᱩᱸᱫᱷᱤ ᱛᱮ ᱱᱟᱦᱟᱜ ᱵᱮᱥ ᱴᱷᱤᱠ ᱡᱟᱹᱯᱤᱫ ᱵᱟᱠᱷᱨᱟ ᱥᱚᱢᱚᱭ ᱠᱚᱦᱚᱸ ᱵᱟᱝ ᱧᱟᱢ ᱤᱫᱤ ᱞᱮᱱ ᱛᱮ ᱱᱟᱦᱟᱜ ᱚᱱᱟ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱫᱼᱟ᱾ ᱟᱫᱚ ᱚᱱᱟ ᱯᱤᱸᱰᱟᱹᱨ ᱜᱟᱹᱰᱭᱟᱹ ᱵᱚᱞ ᱮᱱᱮᱡ ᱢᱟ ᱱᱟᱦᱟᱜ ᱡᱟᱦᱟᱸ ᱛᱤᱱᱟᱹᱜ ᱠᱚ ᱥᱮᱱ ᱞᱮᱱᱟ ᱧᱮᱧᱮᱞ ᱠᱚ, ᱟᱨ ᱚᱸᱰᱮ ᱢᱟ ᱱᱟᱦᱟᱜ ᱞᱮ ᱦᱮᱨᱟᱭᱮᱱᱟ ᱢᱤᱫᱴᱟᱜ ᱜᱳᱞ ᱛᱮ, ᱟᱨ ᱡᱟᱦᱟᱸᱭ ᱠᱚ ᱱᱟᱦᱟᱜ ᱵᱟᱠᱚ ᱧᱮᱞ ᱟᱠᱟᱫ, ᱚᱸᱰᱮ ᱢᱤᱫᱴᱟᱜ ᱜᱳᱞ ᱛᱮ ᱱᱟᱦᱟᱜ ᱞᱮ ᱦᱮᱨᱟᱭᱮᱱᱟ, ᱞᱟᱹᱭ ᱟᱯᱮ ᱠᱟᱹᱱᱟᱹᱧ ᱱᱤᱛᱚᱜ᱾ ᱟᱨ ᱤᱱᱟᱹ ᱯᱚᱨᱮ ᱢᱟ ᱱᱟᱦᱟᱜ ᱚᱨᱡᱩᱱᱟ ᱴᱨᱚᱯᱷᱤ ᱢᱟ ᱱᱟᱭᱤᱴ ᱚᱱᱟ ᱮᱦᱚᱵ ᱦᱤᱞᱳᱜ ᱞᱮ ᱫᱟᱲᱮ ᱞᱟᱜᱼᱟ ᱛᱟᱦᱮᱸᱫ, ᱯᱷᱟᱭᱱᱮᱞ ᱞᱮ ᱨᱟᱠᱟᱵ ᱞᱟᱜᱼᱟ, ᱮᱱᱠᱷᱟᱱ ᱫᱚ ᱱᱟᱦᱟᱜ ᱞᱮ ᱪᱟᱢᱯᱤᱭᱟᱱ ᱮᱱᱟ᱾ ᱟᱨ ᱪᱟᱢᱯᱤᱭᱟᱱ ᱦᱤᱥᱟᱹᱵ ᱛᱮ ᱱᱟᱦᱟᱜ 2 ᱞᱟᱠᱷ ᱴᱟᱠᱟ ᱞᱮ ᱧᱟᱢ ᱠᱮᱜᱼᱟ᱾ ᱟᱨ ᱴᱷᱤᱠ ᱜᱮᱭᱟ, ᱱᱤᱛᱚᱜ ᱢᱟ ᱱᱟᱦᱟᱜ ᱤᱧ ᱦᱚᱸ ᱠᱷᱟᱹᱨᱟᱹᱭ ᱥᱮᱫ ᱨᱮᱜᱮ ᱢᱤᱱᱟᱹᱧᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ᱾